ᱠᱟᱱᱟ ᱢᱟ᱾ ᱟᱹᱰᱤ ᱪᱮᱦᱨᱟ ᱞᱟᱝ ᱧᱮᱞᱚᱜ ᱠᱟᱱ ᱫᱚ, ᱞᱟᱸᱫᱟ ᱱᱟᱭ ᱯᱞᱟᱥᱴᱤᱠ ᱞᱟᱹᱭ ᱠᱟᱜ ᱠᱟᱱ ᱫᱚ᱾ ᱦᱳᱭ, ᱢᱟ ᱥᱮ, ᱥᱴᱟᱨ ᱛᱟᱞᱟᱝ ᱥᱮ᱾ ᱵᱟᱝ ᱞᱟᱜᱟᱣ ᱞᱮᱱᱟ᱾ No, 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 no. ᱛᱷᱤᱨᱩᱜ ᱵᱤᱱ, ᱛᱷᱤᱨᱩᱜ, ᱛᱷᱤᱨᱩᱜ, ᱛᱷᱤᱨᱩᱜ ᱵᱤᱱ᱾ ᱱᱚᱰᱮ ᱠᱤᱱ ᱜᱩᱛᱩᱜ ᱠᱟᱱᱟ᱾ ᱟᱭᱳ ᱨᱮ ᱢᱟ᱾ ᱡᱟᱭᱜᱟ ᱨᱮᱵᱤᱱ ᱜᱩᱛᱩᱜᱼᱟ ᱥᱮ ᱱᱚᱰᱮ ᱫᱚ ᱪᱮᱫ ᱵᱤᱱ? ᱟᱨ ᱵᱟᱝᱟ, ᱱᱚᱰᱮ ᱫᱚ ᱞᱟᱸᱫᱟ ᱵᱤᱱ ᱪᱮᱫᱚᱜ ᱠᱟᱱᱟ᱾ ᱟᱹᱵᱤᱱ ᱫᱚ ᱢᱤᱫᱴᱮᱱ ᱠᱟᱹᱢᱤ ᱵᱤᱱ, ᱢᱟᱲᱟᱝᱚᱜ ᱵᱤᱱ᱾ ᱢᱟᱲᱟᱝᱚᱜ ᱵᱤᱱ᱾ ᱢᱤᱫ ᱛᱮᱵᱚᱱ ᱥᱮᱱᱚᱜ ᱠᱷᱟᱱ ᱫᱚᱵᱚᱱ ᱵᱟᱲᱟᱭ ᱦᱚᱪᱚᱜᱼᱟ᱾ ᱵᱟᱲᱟᱭ ᱦᱚᱪᱚᱜᱼᱟ ᱵᱚᱱ, ᱦᱳᱭ᱾ ᱢᱟᱲᱟᱝᱚᱜ ᱵᱤᱱ, ᱟᱹᱞᱤᱧ ᱦᱟᱸᱜ ᱤᱱᱟᱹ ᱛᱟᱭᱚᱢ ᱛᱮᱞᱤᱧ ᱪᱟᱞᱟᱜᱼᱟ᱾ ᱟᱹᱞᱤᱧ ᱢᱟᱲᱟᱝ? ᱦᱚᱸ, ᱦᱚᱸ᱾ ᱪᱟᱞᱟᱜ ᱠᱟᱱᱟ᱾ ᱟᱵᱮᱱ ᱫᱚᱵᱤᱱ ᱪᱟᱞᱟᱜᱼᱟ᱾ ᱟᱨ ᱡᱳᱨ ᱡᱳᱨ ᱞᱟᱸᱫᱟᱭ ᱵᱤᱱ᱾ ᱡᱳᱨ ᱡᱳᱨ ᱞᱤᱧ ᱞᱟᱸᱫᱟᱭᱟ᱾ ᱯᱩᱨᱟᱹ ᱥᱚᱨᱚᱵ ᱵᱷᱩᱛ ᱞᱮᱠᱟ ᱠᱤᱱ ᱧᱮᱞᱚᱜ᱾ ᱯᱩᱨᱟᱹ ᱦᱮᱸ? ᱮᱠ ᱱᱚᱢᱵᱚᱨ᱾ ᱟᱞᱟᱝ ᱡᱟᱱ ᱚᱡᱷᱟ ᱞᱮᱠᱟ ᱞᱟᱝ ᱧᱮᱞᱚᱜ ᱠᱟᱱᱟ ᱛᱚ? ᱦᱮᱸ? ᱜᱮᱴᱟᱯ ᱠᱚ ᱴᱷᱤᱠ ᱜᱮᱭᱟ ᱛᱚ? ᱧᱮᱞᱚᱜ ᱠᱟᱱᱟ, ᱧᱮᱞᱚᱜ ᱠᱟᱱᱟ᱾ ᱦᱩᱥ ᱢᱚᱱᱛᱚᱨ, ᱦᱩᱥ, ᱦᱩᱥ ᱢᱚᱱᱛᱚᱨ᱾ ᱣᱟᱦ, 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 ᱣᱟᱦ᱾ ᱚᱦᱚ, ᱚᱲᱟᱜ ᱨᱮ ᱥᱟᱦᱟᱱ ᱜᱮ ᱵᱟᱢ ᱧᱟᱢᱟ ᱢᱤᱫᱴᱟᱝ᱾ ᱚᱠᱚᱭ ᱱᱟ ᱦᱟᱞᱟᱝ ᱤᱫᱤᱭᱟᱢᱟ, ᱫᱮᱞ ᱥᱟᱦᱟᱱᱮᱢ ᱦᱟᱞᱟᱝᱟ ᱟᱨ ᱫᱟᱠᱟᱢ ᱪᱚᱸᱫᱟᱭᱟ᱾ ᱟᱨ ᱱᱩᱭ ᱡᱚᱴᱟᱣ ᱛᱤᱧ ᱦᱚᱸ ᱛᱤᱨᱮ ᱵᱷᱟᱞᱟ ᱠᱚ ᱦᱤᱡᱩᱜᱼᱟ ᱢᱟᱥᱮ? ᱞᱟᱹᱭ ᱞᱮᱭᱟ ᱠᱚ ᱛᱮᱦᱮᱧ ᱜᱮ ᱟᱞᱮ ᱦᱟᱲᱟᱢ ᱫᱚᱞᱮ ᱮᱸᱰᱟᱜ ᱮᱭᱟ, ᱢᱮᱱᱠᱷᱟᱱ ᱵᱟᱠᱚ ᱦᱮᱡ ᱞᱮᱱᱟ ᱱᱤᱛ ᱦᱟᱹᱵᱤᱡ ᱦᱚᱸ, ᱯᱷᱳᱱ ᱦᱚᱸ ᱵᱟᱹᱱᱩᱜ ᱛᱟᱠᱚᱣᱟ᱾ ᱮᱱᱟ ᱢᱟ, ᱱᱚᱣᱟ ᱥᱟᱦᱟᱱ ᱞᱮᱠᱟᱱᱟᱜ ᱠᱟᱹᱴᱷᱤ ᱫᱚ ᱱᱚᱰᱮ ᱫᱚ ᱪᱤᱞᱤ ᱵᱤᱫ ᱦᱚᱴᱚ ᱟᱠᱟᱫᱼᱟ? ᱤᱧ ᱦᱚᱸ ᱢᱟᱥᱮ ᱚᱱᱟ ᱵᱷᱩᱛᱨᱩᱞ ᱠᱚᱧ ᱜᱟᱱᱟ ᱥᱮ ᱵᱟᱝᱟ? ᱡᱟᱦᱟᱱᱟᱜ ᱠᱟᱹᱢᱤ ᱠᱚᱨᱟᱣ ᱠᱟᱜᱼᱟ ᱪᱮᱫ? ᱮᱞᱮ ᱟᱹᱱᱤᱭᱟᱹ ᱢᱟᱹᱭ, ᱟᱞᱮᱭᱟᱜ ᱠᱟᱛᱷᱟ ᱢᱟ ᱠᱟᱹᱡ ᱛᱟᱞᱟᱝ ᱟᱸᱡᱚᱢ ᱜᱮ ᱵᱟᱢ ᱟᱸᱡᱚᱢᱟ᱾ ᱟᱫᱚ ᱱᱤᱛᱚᱜ ᱫᱚᱢ ᱵᱷᱚᱠᱨᱟᱜ ᱠᱟᱱᱟ᱾ ᱟᱢ ᱛᱤᱱᱟᱹᱜ ᱫᱷᱟᱣ ᱞᱮ ᱢᱟᱱᱟ ᱞᱮᱫ ᱢᱮᱭᱟ, ᱩᱱᱤ ᱵᱟᱡᱟᱨ ᱠᱚᱲᱟ ᱥᱟᱞᱟᱜ ᱥᱟᱹᱜᱟᱹᱭ ᱟᱞᱚᱢ ᱫᱚᱦᱚᱭᱟ, ᱵᱟᱡᱟᱨ ᱠᱚᱲᱟ ᱫᱚᱠᱚ ᱠᱷᱟᱨᱟᱯ ᱜᱮᱭᱟ᱾ ᱟᱨ ᱱᱤᱛᱚᱜ ᱫᱚ ᱵᱷᱚᱠᱨᱟᱜ ᱠᱟᱱᱟ, ᱞᱟᱡᱟᱣ ᱦᱚᱸ ᱵᱟᱢ ᱵᱩᱡᱷᱟᱹᱣᱮᱫᱼᱟ᱾ ᱦᱮᱸ, ᱦᱮᱡ ᱠᱟᱱᱟ᱾ ᱦᱮᱸ, ᱴᱷᱤᱠ ᱴᱷᱤᱠᱟᱹᱬ ᱵᱟᱹᱱᱩᱜ ᱛᱟᱭᱟ, ᱟᱭᱳ ᱱᱟᱭ ᱵᱟᱵᱟ ᱱᱟᱭ, ᱟᱨ ᱨᱚᱲᱟᱜ ᱮ ᱟᱸᱡᱚᱢ ᱛᱟᱢᱟ᱾ ᱵᱟᱹᱦᱩ, ᱟᱫᱚ ᱥᱟᱦᱟᱱ ᱵᱤᱱ ᱟᱹᱜᱩ ᱠᱮᱫ ᱛᱮ, ᱟᱫᱚ ᱛᱟᱞᱟᱨᱮ ᱨᱟᱪᱟᱨᱮ ᱪᱮᱫ ᱟᱫᱚ ᱠᱚᱴ ᱠᱚᱴᱚ ᱵᱤᱱ ᱛᱤᱸᱜᱩᱭᱮᱱᱟ? ᱵᱟᱹᱵᱤᱱ ᱤᱫᱤᱭᱮᱜᱼᱟ? ᱵᱟᱹᱵᱤᱱ ᱟᱸᱡᱚᱢᱮᱫ ᱫᱚ ᱵᱟᱹᱦᱩ? ᱟᱨ ᱛᱮᱦᱮᱧ ᱢᱟ ᱴᱩᱴᱩᱨ ᱦᱚᱸ ᱵᱟᱹᱵᱤᱱ ᱴᱩᱴᱩᱨ ᱠᱟᱱᱟ᱾ ᱚᱠᱟ ᱞᱮᱠᱟ ᱵᱟᱹᱵᱤᱱ ᱵᱚᱛᱚᱨ ᱟᱹᱞᱤᱧ ᱠᱟᱱᱟ ᱥᱮ? ᱵᱟᱹᱦᱩ! ᱜᱟᱹᱞᱤᱭᱮᱱᱟ ᱵᱤᱱ ᱥᱮ ᱪᱮᱫ? ᱵᱟᱹᱦᱩ, ᱚᱠᱟ ᱞᱮᱠᱟ ᱠᱚᱴ ᱠᱚᱴ ᱠᱟᱛᱮ ᱛᱤᱸᱜᱩ? ᱵᱟᱹᱦᱩ! ᱭᱟ, ᱱᱚᱣᱟ ᱫᱚ ᱪᱮᱫ ᱤᱧ ᱧᱮᱞ ᱠᱮᱜᱼᱟ? ᱟᱹᱰᱤ ᱴᱷᱟᱭ ᱮᱢᱟᱫᱤᱧ ᱫᱚ᱾ ᱵᱟᱹᱦᱩᱣᱟᱜ ᱛᱤ ᱢᱟ ᱟᱹᱰᱤ ᱠᱮᱴᱮᱡ ᱤᱧ ᱵᱩᱡᱷᱟᱹᱣ ᱠᱮᱫ ᱫᱚ᱾ ᱮ ᱵᱟᱵᱟ, ᱵᱟᱵᱟ, ᱪᱤᱠᱟᱹᱭᱮᱱᱟ ᱵᱤᱱ? ᱢᱟ, ᱱᱚᱰᱮ ᱵᱤᱱ ᱜᱤᱛᱤᱡ ᱵᱟᱲᱟ ᱠᱟᱱᱟ, ᱵᱮᱨᱮᱫ ᱵᱤᱱ᱾ ᱦᱮᱸ, ᱪᱤᱠᱟᱹᱭᱮᱱᱟ ᱵᱤᱱ ᱵᱟ? ᱪᱤᱠᱟᱹᱭᱮᱱᱟᱞᱤᱧ? ᱪᱮᱴᱟᱜ ᱠᱮᱫ ᱞᱤᱧ ᱡᱮ ᱟᱨᱦᱚᱸ ᱪᱤᱠᱟᱹᱭᱮᱱᱟᱞᱤᱧ? ᱱᱤᱛ ᱜᱮ ᱯᱟᱞᱮᱢ ᱪᱮᱴᱟᱜ ᱠᱤᱫᱤᱧᱟ, ᱴᱷᱟᱭ ᱮᱢᱟᱫᱤᱧᱟ ᱩᱱᱟᱹᱜ ᱡᱷᱟᱹᱞᱤᱡ ᱯᱟᱹᱥᱤ ᱨᱮᱱᱟᱜ᱾ ᱪᱮᱫ ᱚᱸᱰᱮ ᱱᱤᱭᱟᱹ ᱚᱱᱟ ᱵᱟᱹᱲᱤᱡᱟᱜ ᱪᱮᱫ ᱤᱧ ᱢᱮᱛᱟᱜ ᱵᱤᱱᱟ? ᱵᱮᱥᱟᱜ ᱜᱮᱛᱚᱧ ᱢᱮᱛᱟᱜ ᱵᱤᱱᱟ᱾ ᱚᱸᱰᱮ ᱵᱤᱱ ᱛᱤᱸᱜᱩ ᱠᱟᱱᱟ ᱠᱚᱴᱠᱚᱴᱚ᱾ ᱛᱤ ᱨᱮᱵᱤᱱ ᱢᱮᱛᱟᱜ ᱞᱤᱧᱟ? ᱚᱱᱟ ᱥᱮᱛᱟᱱᱟ, ᱥᱮᱛᱟᱱᱟ, ᱥᱮᱛᱟᱱᱟ᱾ ᱪᱚᱞᱚ, ᱵᱟᱹᱭ ᱵᱟᱹᱭ ᱛᱮᱞᱟᱝ ᱪᱟᱞᱟᱜᱼᱟ᱾ ᱛᱤᱨᱮᱵᱤᱱ ᱪᱮᱴᱟᱜ ᱠᱮᱫᱟ? ᱚᱸᱰᱮ ᱫᱚ ᱴᱷᱟᱭ ᱢᱟᱹᱨᱤᱢ ᱪᱮᱴᱟᱜ ᱠᱮᱫᱮ ᱛᱮ ᱚᱸᱰᱮᱧ ᱵᱷᱤᱸᱫᱟᱹᱲ ᱮᱱᱟ ᱨᱟᱯ ᱨᱟᱯ ᱩᱱᱟᱹᱜ ᱢᱟᱨᱟᱝ ᱤᱡ᱾ ᱟᱨᱦᱚᱸ ᱞᱮ ᱛᱤᱨᱮ ᱪᱮᱴᱟᱜ ᱠᱮᱫᱮᱭᱟ᱾ ᱦᱚᱯᱚᱱᱤᱡ ᱦᱮᱡ ᱞᱮᱱ ᱜᱮ ᱟᱢ ᱫᱚ ᱡᱩᱫᱤ ᱟᱢ ᱯᱚᱨᱮ ᱴᱷᱟᱭ ᱴᱷᱟᱭ ᱵᱤᱱ ᱪᱮᱴᱟᱜ᱾ ᱮ ᱦᱟᱭᱚ, ᱵᱟᱢ ᱵᱚᱠᱟᱜ ᱠᱟᱱᱟ᱾ ᱤᱧ ᱠᱚᱥᱴᱚ ᱛᱮ ᱫᱟᱹᱲ ᱵᱟᱹᱜᱤ ᱥᱮᱛᱟ ᱢᱟ ᱟᱹᱰᱤ ᱡᱳᱨ, ᱟᱹᱰᱤ ᱡᱳᱨ ᱱᱟ ᱠᱩᱫᱟᱹᱣ ᱠᱟᱱ ᱫᱚ᱾ ᱮᱱᱟ, ᱮᱱᱟ, ᱪᱚᱞᱚ ᱵᱟᱵᱟ᱾ ᱮᱱᱟ, ᱮᱱᱟ, ᱩᱱᱤ ᱦᱟᱲᱟᱢ ᱢᱟ ᱟᱹᱰᱤ ᱪᱮᱛᱟᱱ ᱨᱮ ᱛᱩᱞ ᱠᱟᱫᱮ᱾ ᱮᱛᱚᱦᱚᱵ ᱠᱮᱫ ᱛᱟᱭᱟ ᱵᱟᱝ? ᱮᱱᱟ, ᱮᱛᱚᱦᱚᱵ ᱠᱮᱫ, ᱟᱹᱰᱤ ᱪᱮᱦᱨᱟ ᱱᱟ ᱜᱟᱱᱮᱫ ᱫᱚ᱾ ᱮᱱᱟ, ᱦᱩᱭᱱᱟ᱾ ᱪᱚᱞᱚ ᱞᱟᱸᱫᱟ ᱞᱟᱝ ᱜᱚᱲᱚ᱾ ᱪᱚᱞᱚ, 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 ᱪᱚᱞᱚ᱾ ᱪᱚᱞᱚ, ᱪᱚᱞᱚ᱾ ᱮ ᱵᱟᱹᱵᱩ, ᱵᱟᱹᱵᱩ ᱡᱟᱢᱲᱩ ᱭᱟ, ᱮ ᱡᱟᱢᱲᱩ, ᱭᱟ ᱵᱟᱹᱦᱩ ᱢᱟ ᱰᱟᱹᱱ ᱮᱱ ᱫᱚ ᱭᱟ, ᱭᱟ ᱡᱚᱢ ᱪᱟᱵᱟ ᱠᱮᱫᱮ ᱫᱚ ᱭᱟ, ᱭᱟ᱾ ᱮ ᱵᱟᱹᱵᱩ, ᱮ ᱡᱟᱢᱲᱩ ᱭᱟ, ᱫᱟᱹᱲ ᱢᱮ, ᱵᱟᱹᱦᱩ ᱜᱚᱡ ᱠᱮᱫᱮ ᱫᱚ ᱭᱟ, ᱭᱟ ᱰᱟᱹᱱ ᱮᱱ ᱫᱚ᱾ ᱮ, ᱮ, ᱵᱟ, ᱮ, ᱵᱟ, ᱪᱤᱠᱟᱹᱭᱮᱱᱟ? ᱪᱤᱠᱟᱹᱭᱮᱱᱟ ᱵᱤᱱ? ᱮ ᱵᱟᱹᱵᱩ, ᱦᱮᱸ? ᱪᱤᱠᱟᱹᱭᱮᱱᱟ ᱵᱤᱱ ᱵᱟ? ᱮ ᱵᱟ, ᱪᱤᱠᱟᱹᱭᱮᱱᱟᱢ? ᱪᱤᱠᱟᱹ ᱦᱚᱸ ᱵᱟᱝ, ᱪᱤᱠᱟᱹ ᱦᱚᱸ ᱵᱟᱝ, ᱪᱚᱞᱚ, ᱤᱧ ᱞᱟᱹᱭᱟᱢ ᱠᱟᱱᱟ᱾ ᱦᱮᱸ, ᱦᱮᱸ᱾ ᱞᱟᱹᱭᱟᱢ ᱠᱟᱹᱱᱟᱹᱧ, ᱞᱟᱹᱭᱟᱢ ᱠᱟᱹᱱᱟᱹᱧ᱾ ᱮ ᱵᱟ, ᱪᱤᱠᱟᱹᱭᱮᱱᱟ ᱵᱤᱱ? ᱮ ᱵᱟᱹᱵᱩ᱾ ᱦᱚᱸ, ᱪᱮᱫ ᱵᱟ? ᱟᱢ ᱵᱟᱹᱦᱩ ᱫᱚ ᱰᱟᱹᱱ ᱵᱚᱸᱜᱟᱭ ᱫᱮᱡ ᱟᱭ ᱠᱟᱱᱟ᱾ ᱦᱮᱸ? ᱛᱷᱟᱯᱟ ᱠᱤᱫᱤᱧᱟ, ᱞᱤᱸᱵᱩᱫ ᱠᱤᱫᱤᱧᱟ, ᱞᱮᱵᱮᱫ ᱠᱤᱫᱤᱧᱟ, ᱵᱟᱹᱦᱤ ᱠᱤᱫᱤᱧᱟ, ᱮ ᱵᱟ, ᱛᱚᱠᱚᱡ ᱠᱤᱫᱤᱧᱟ᱾ ᱵᱟᱹᱦᱩᱭ ᱚᱱᱠᱟᱱ ᱠᱟᱱᱟ? ᱵᱟᱹᱦᱩ ᱚᱱᱠᱟᱱ ᱠᱟᱱᱟ, ᱢᱮᱛᱟᱢ ᱠᱟᱹᱱᱟᱹᱧ, ᱟᱢ ᱪᱟᱞᱟᱜ ᱢᱮ, ᱛᱩᱨᱟᱹᱱᱛ ᱚᱡᱷᱟ ᱛᱟᱹᱱᱤᱡ, ᱤᱭᱟᱹ ᱛᱟᱹᱱᱤᱡ ᱧᱟᱢ ᱟᱹᱜᱩ ᱠᱚᱢ᱾ ᱤᱧ ᱵᱟᱝᱠᱷᱟᱱ ᱫᱚ ᱵᱟᱹᱧ ᱛᱟᱦᱮᱸ ᱫᱟᱲᱮᱭᱟᱜᱼᱟ, ᱵᱟᱝᱠᱷᱟᱱ ᱟᱢ ᱠᱚ ᱜᱚᱡ ᱵᱟᱹᱜᱤ ᱦᱚᱴᱚ ᱢᱮᱭᱟ, ᱤᱧ ᱫᱚᱠᱚ ᱞᱤᱸᱵᱩᱫ ᱜᱚᱡ ᱵᱟᱹᱜᱤ ᱦᱚᱴᱚ ᱵᱟᱝᱟ, ᱢᱮᱭᱟ᱾ ᱵᱟᱝᱟ, ᱵᱟᱝᱟ, ᱤᱧ ᱱᱤᱛ ᱜᱤᱧ ᱪᱟᱞᱟᱜᱼᱟ, ᱵᱟ᱾ ᱢᱮᱛᱟᱢ ᱠᱟᱹᱱᱟᱹᱧ, ᱚᱱᱟ ᱠᱟᱛᱷᱟ ᱵᱟᱹᱦᱩ ᱟᱞᱚᱢ ᱵᱟᱰᱟᱭ ᱦᱚᱪᱚᱭᱟ, ᱚᱱᱟᱛᱮ ᱱᱚᱛᱮᱧ ᱦᱚᱦᱚ ᱯᱟᱨᱟᱠ ᱠᱟᱜ ᱢᱮᱭᱟ᱾ ᱦᱚᱸ᱾ ᱵᱟᱝᱠᱷᱟᱱ ᱤᱧ ᱥᱟᱞᱟᱜ ᱛᱮ ᱟᱢ ᱠᱚ ᱞᱤᱸᱵᱩᱫ ᱜᱚᱡ ᱛᱟᱨᱟ ᱢᱮᱭᱟ᱾ ᱴᱷᱤᱠ ᱜᱮᱭᱟ, ᱴᱷᱤᱠ ᱜᱮᱭᱟ᱾ ᱩᱱᱠᱩ ᱛᱮ ᱪᱟᱞᱟᱜ ᱢᱮ ᱟᱨ ᱵᱟᱹᱦᱩ ᱵᱟᱞᱟᱝ ᱵᱟᱰᱟᱭ ᱦᱚᱪᱚᱭᱟ, ᱤᱱᱟᱹ ᱵᱷᱤᱛᱨᱤ ᱨᱮᱜᱮ ᱚᱡᱷᱟ ᱞᱟᱝ ᱟᱹᱜᱩ ᱠᱚᱣᱟ᱾ ᱦᱳᱭ, ᱤᱧ ᱤᱱᱟᱹ ᱛᱤᱧ ᱥᱟᱢᱵᱲᱟᱣ ᱦᱟᱛᱟᱲ ᱠᱟᱱᱟ ᱵᱟᱹᱵᱩ᱾ ᱴᱷᱤᱠ ᱜᱮᱭᱟ, ᱛᱚᱵᱮ ᱤᱧ ᱪᱟᱞᱟᱜ ᱠᱟᱹᱱᱟᱹᱧ, ᱦᱮᱸ? ᱦᱳᱭ, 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 ᱦᱳᱭ᱾ ᱮ ᱵᱟᱹᱵᱩ, ᱧᱮᱞ ᱧᱮᱞ ᱛᱮ ᱪᱟᱞᱟᱜ ᱢᱮᱭᱟ᱾ ᱮ ᱦᱟᱲᱟᱢ, ᱪᱮᱫ ᱠᱷᱟᱹᱛᱤᱨ ᱦᱚᱯᱚᱱᱮᱢ ᱵᱷᱮᱡᱟ ᱠᱮᱫᱟ? ᱞᱚᱜᱚᱱ ᱞᱚᱜᱚᱱ᱾ ᱵᱟᱝ, ᱵᱟᱝ, ᱤᱧ ᱫᱚ ᱟᱲᱟᱜ ᱠᱟᱹᱧ ᱢᱮ᱾ ᱵᱟᱹᱵᱩ, ᱤᱧ ᱫᱚ ᱟᱲᱟᱜ ᱠᱟᱹᱧ ᱢᱮ᱾ ᱤᱧ ᱫᱚ ᱪᱮᱫ ᱦᱚᱸ ᱵᱟᱹᱧ ᱦᱩᱭ ᱞᱮᱫᱟ᱾ ᱤᱧ ᱫᱚ ᱪᱮᱫ ᱦᱚᱸ ᱵᱟᱹᱧ ᱦᱩᱭ ᱞᱮᱫᱟ᱾ ᱤᱧ ᱫᱚ ᱟᱲᱟᱜ ᱠᱟᱹᱧ ᱢᱮ᱾ ᱤᱧ ᱫᱚ ᱟᱲᱟᱜ ᱠᱟᱹᱧ ᱢᱮ᱾ ᱮ ᱦᱟᱲᱟᱢ, ᱛᱤᱱᱟᱹᱜ ᱡᱷᱟᱹᱞᱮᱢ ᱫᱟᱹᱲᱟ, ᱦᱮᱸ? ᱛᱤᱱᱟᱹᱜ ᱡᱷᱟᱹᱞᱮᱢ ᱫᱟᱹᱲᱟ? ᱟᱢ ᱛᱤᱱᱟᱹᱜ ᱦᱟᱨᱠᱮᱛ ᱛᱤᱧᱮᱢ ᱜᱚᱡ ᱦᱚᱪᱚ ᱠᱟᱫᱤᱧᱟ, ᱚᱱᱟ ᱪᱮᱫ ᱵᱟᱢ ᱩᱭᱦᱟᱹᱨᱮᱜᱼᱟ? ᱛᱤᱱᱟᱹᱜ ᱡᱷᱟᱹᱞᱮᱢ ᱫᱟᱹᱲᱟ? ᱟᱢ ᱫᱩᱧ ᱜᱚᱡ ᱢᱮ ᱜᱮᱭᱟ, ᱜᱚᱡ ᱢᱮ ᱜᱮᱭᱟᱹᱧ, ᱵᱟᱫᱞᱟᱧ ᱦᱟᱛᱟᱣ ᱜᱮᱭᱟ᱾ ᱭᱟ, ᱜᱩᱸᱰᱟᱹ, ᱚᱠᱟ ᱥᱮᱱᱮᱢ ᱪᱟᱞᱟᱜ? ᱤᱧᱟ, ᱩᱠᱩ ᱵᱟᱹᱧ ᱴᱷᱤᱠᱟᱹ ᱫᱟᱲᱮᱭᱟᱵᱤᱱᱟ᱾ ᱵᱷᱩᱥ ᱢᱚᱱᱛᱚᱨ ᱴᱷᱩᱥ, ᱡᱟᱢᱲᱩ ᱵᱩᱰᱩ ᱰᱷᱩᱥ, ᱜᱟᱸᱰᱨ ᱵᱟᱢᱲᱩ, ᱭᱮᱥ᱾ ᱵᱟᱢ ᱴᱷᱤᱠᱟᱹ ᱞᱮᱫ ᱞᱤᱧᱟ? ᱴᱷᱤᱠᱟᱹ, ᱴᱷᱤᱠᱟᱹ ᱜᱤᱧ ᱵᱩᱡᱷᱟᱹᱣ ᱠᱮᱜᱼᱟ, ᱦᱳᱭ᱾ ᱦᱟᱱᱮ, ᱦᱟᱱᱮ, ᱦᱳᱭ, ᱦᱟᱱᱮ ᱩᱱ ᱡᱚᱠᱷᱟᱜ ᱨᱮ ᱧᱮᱯᱮᱞ᱾ ᱦᱳᱭ, ᱦᱳᱭ, ᱦᱟᱱᱮ ᱩᱱ ᱵᱟᱯᱞᱟ ᱚᱠᱛᱚ᱾ ᱦᱟᱱᱮ ᱵᱟᱯᱞᱟ ᱚᱠᱛᱚ ᱨᱮᱜᱮ ᱧᱮᱯᱮᱞ, ᱤᱱᱟᱹ ᱯᱚᱨᱮ ᱢᱟ ᱟᱨ ᱢᱟ ᱵᱟᱝᱟ᱾ ᱭᱟ, ᱟᱪᱪᱷᱟ, ᱦᱳᱭ, ᱚᱠᱟ ᱥᱮᱱᱮᱢ ᱥᱮᱱᱚᱜ ᱠᱟᱱᱟ? ᱚᱠᱟ ᱥᱮᱱᱤᱧ ᱥᱮᱱᱚᱜ ᱠᱟᱱᱟ ᱢᱟᱱᱮ, ᱭᱟ, ᱠᱟᱛᱷᱟ ᱱᱚᱝᱠᱟ ᱠᱟᱱᱟ, ᱦᱳᱭ, ᱦᱮᱸ? ᱭᱟ, ᱤᱧ ᱵᱟᱹᱦᱩ, ᱢᱟᱱᱮ, ᱱᱤᱛᱚᱜ ᱵᱟᱝᱟ, ᱵᱟᱯᱟ᱾ ᱰᱟᱹᱦᱱᱤ ᱵᱚᱸᱜᱟᱭ ᱫᱮᱡ ᱠᱟᱣᱫᱮᱭᱟ᱾ ᱵᱟᱯᱨᱮ, ᱰᱟᱹᱦᱱᱤ ᱵᱚᱸᱜᱟ? ᱦᱳᱭ, ᱟᱫᱚ ᱤᱧ ᱚᱡᱷᱟ ᱴᱷᱮᱱᱤᱧ ᱪᱟᱞᱟᱜ ᱠᱟᱱᱟ᱾ ᱟᱞᱚᱢ ᱴᱮᱱᱥᱚᱱᱚᱜᱼᱟ, ᱟᱹᱞᱤᱧ ᱢᱟ ᱟᱯᱮ ᱥᱮᱫ ᱨᱮᱜᱮ ᱠᱚᱞ ᱢᱤᱫᱴᱟᱝ ᱢᱮᱱᱟᱜ ᱛᱟᱹᱞᱤᱧᱟ᱾ ᱚᱱᱛᱮᱱᱟᱜ ᱠᱟᱹᱢᱤ ᱞᱤᱧ ᱪᱟᱵᱟ ᱞᱮᱜᱮ, ᱛᱟᱨᱯᱚᱨᱮ ᱞᱤᱧ ᱥᱮᱱᱚᱜᱼᱟ᱾ ᱟᱪᱪᱷᱟ, ᱟᱹᱵᱤᱱ ᱦᱚᱸᱵᱤᱱ ᱚᱡᱷᱟᱜ ᱠᱟᱱᱟ? ᱟᱨᱮ ᱵᱟᱯᱨᱮ, ᱱᱚᱣᱟ ᱫᱚ ᱪᱮᱫ ᱠᱟᱱᱟ? ᱱᱚᱣᱟ ᱪᱮᱫ ᱠᱟᱱᱟ? ᱱᱩᱭ ᱫᱚ ᱪᱤᱞᱤ ᱠᱟᱱᱟᱭ? ᱦᱚᱸ? ᱱᱩᱭ ᱫᱚ ᱰᱟᱹᱱ ᱠᱟᱱᱟᱭ᱾ ᱰᱟᱹᱱ ᱠᱟᱱᱟᱭ? ᱱᱩᱭ ᱫᱚᱞᱤᱧ ᱛᱚᱞ ᱞᱟᱴᱷᱟ ᱠᱟᱫᱮᱭᱟ᱾ ᱱᱩᱭ ᱡᱩᱫᱤ ᱱᱤᱛ ᱢᱟᱱᱛᱟᱨ ᱛᱮᱞᱤᱧ ᱟᱲᱟᱜ ᱮᱭᱟ, ᱵᱟᱢ ᱥᱟᱢᱵᱲᱟᱣ ᱫᱟᱲᱮᱭᱟᱭᱟ᱾ ᱟᱪᱪᱷᱟ, ᱟᱪᱪᱷᱟ, ᱤᱧ ᱫᱚ ᱡᱟᱹᱛᱠᱤ ᱞᱤᱧ ᱪᱷᱟᱰᱟᱭᱮᱫ ᱠᱚᱣᱟ, ᱱᱩᱭ ᱴᱷᱮᱡ ᱡᱷᱚᱛᱚ ᱞᱤᱧ ᱥᱟᱢᱵᱟᱭᱮᱫ ᱠᱚᱣᱟ᱾ ᱟᱨ ᱟᱹᱰᱤ ᱠᱚᱲᱟᱭ ᱠᱟᱹᱢᱤᱭᱮᱫ ᱛᱟᱹᱞᱤᱧᱟ ᱱᱤᱭᱟᱹ ᱵᱷᱤᱛᱤᱨ ᱨᱮ᱾ ᱵᱮᱝᱜᱚᱞ ᱞᱤᱧ ᱪᱟᱞᱟᱣ ᱞᱮᱱᱟ, ᱢᱤᱫᱴᱟᱝ ᱵᱩᱰᱷᱤ ᱵᱟᱭ ᱤᱡ ᱫᱟᱲᱮᱭᱟᱜ ᱠᱟᱱ ᱛᱟᱦᱮᱸᱫ᱾ ᱪᱮᱫ ᱞᱟᱝ ᱪᱤᱠᱟᱹ ᱠᱮᱜᱼᱟ? ᱯᱩᱨᱟᱹ ᱤᱡ ᱠᱮᱜᱼᱟ᱾ ᱱᱤᱭᱟᱹ ᱫᱷᱩᱣᱟᱹ ᱚᱱᱟ ᱫᱷᱩᱣᱟᱹ ᱞᱤᱧ ᱡᱤᱭᱟ ᱫᱮᱠᱷᱟᱱ ᱜᱮ ᱯᱷᱚᱡ ᱯᱷᱚᱡ ᱤᱡ ᱠᱮᱜᱼᱟ᱾ ᱯᱩᱨᱟᱹ ᱥᱚᱞᱛᱟ ᱞᱮᱠᱟ᱾ ᱥᱩᱞᱛᱟᱹ ᱞᱮᱠᱟ ᱤᱡ ᱠᱮᱜᱼᱟ᱾ ᱥᱩᱞᱛᱟᱹ ᱞᱮᱠᱟ ᱤᱡ ᱠᱮᱜᱼᱟ᱾ ᱟᱪᱪᱷᱟ, ᱴᱷᱤᱠ ᱜᱮᱭᱟ, ᱛᱚᱵᱮ ᱤᱧ ᱟᱫᱚ ᱮᱴᱟᱜ ᱠᱚ ᱪᱮᱫᱟᱜ ᱤᱧ ᱯᱟᱸᱡᱟ ᱠᱚᱣᱟ? ᱟᱨ ᱟᱵᱚ ᱢᱟᱵᱚᱱ ᱜᱟᱛᱮ ᱜᱟᱛᱮ ᱜᱮᱭᱟ᱾ ᱦᱳᱭ, ᱦᱳᱭ᱾ ᱟᱫᱚ ᱪᱤᱱᱦᱟᱹᱯ ᱜᱮᱭᱟ ᱵᱚᱱ᱾ ᱚᱠᱟᱨᱮᱵᱤᱱ ᱪᱟᱞᱟᱜ ᱠᱟᱱ ᱫᱚ, ᱚᱸᱰᱮ ᱫᱚ ᱛᱟᱭᱚᱢ ᱵᱤᱱ, ᱤᱧ ᱴᱷᱮᱱ ᱢᱟᱲᱟᱝ ᱪᱟᱞᱟᱜ᱾ ᱟᱢ ᱴᱷᱮᱱ ᱢᱟᱲᱟᱝ᱾ ᱦᱳᱭ᱾ ᱟᱢ ᱴᱷᱮᱱ ᱢᱟᱲᱟᱝ ᱛᱚ? ᱪᱤᱱᱦᱟᱹᱯ ᱵᱷᱤᱛᱤᱨ ᱨᱮ ᱵᱷᱟᱹᱜᱤ ᱠᱟᱹᱢᱤᱭᱟᱭ ᱟᱨ᱾ ᱫᱮᱞᱟ ᱛᱚᱵᱮ᱾ ᱫᱮᱞᱟ᱾ ᱫᱮᱞᱟ᱾ ᱮᱱᱟ, ᱚᱠᱟᱭᱮᱱᱟ ᱠᱤᱱᱟ? ᱮᱱᱟ, ᱤᱧ ᱪᱚ ᱱᱚᱰᱮ ᱜᱮ ᱛᱟᱦᱮᱸ ᱠᱟᱱ ᱫᱚ᱾ ᱤᱧ ᱫᱚ ᱪᱚ᱾ ᱤᱧ ᱫᱚ ᱪᱮᱫ ᱦᱚᱸ ᱵᱟᱹᱧ ᱧᱩ ᱠᱟᱜᱼᱟ᱾ ᱤᱧ ᱫᱚ ᱪᱮᱫ ᱦᱚᱸ ᱵᱟᱹᱧ ᱧᱩ ᱠᱟᱜᱼᱟ᱾ ᱤᱧ ᱫᱚ ᱟᱲᱟᱜ ᱠᱟᱹᱧ ᱢᱮ᱾ ᱤᱧ ᱫᱚ ᱫᱟᱹᱲ ᱠᱮᱫ ᱱᱟ᱾ ᱤᱧ ᱵᱚᱛᱚᱨ ᱠᱟᱜ ᱞᱟᱝ ᱡᱟᱦᱟᱸ ᱫᱚ ᱜᱟᱱ ᱠᱟᱜ ᱜᱮᱭᱟ ᱞᱮ ᱞᱟᱹᱭᱟ᱾ ᱟᱫᱚ ᱟᱢ ᱫᱚ ᱟᱨᱟᱜ ᱴᱤᱠᱞᱤ ᱠᱚᱢ ᱞᱟᱜᱟᱣ ᱟᱠᱟᱫ᱾ ᱟᱨ ᱩᱱᱤ ᱟᱨᱟᱜ ᱞᱤᱯᱤᱥᱴᱤᱠ᱾ ᱮᱱᱟ ᱟᱞᱟᱝ ᱢᱟ ᱦᱮᱸᱫᱮᱭᱟᱜ ᱞᱟᱝ ᱞᱟᱜᱟᱣ ᱟᱠᱟᱫ᱾ ᱟᱢ ᱫᱚ ᱟᱨᱟᱜ ᱴᱤᱠᱞᱤᱢ ᱞᱟᱜᱟᱣ ᱟᱠᱟᱫ᱾ ᱮᱱᱟ ᱟᱹᱞᱤᱧ ᱫᱚ ᱦᱮᱸᱫᱮᱭᱟᱜ ᱞᱤᱧ ᱞᱟᱜᱟᱣ ᱟᱠᱟᱫ᱾ ᱮᱱᱟ ᱦᱟᱯᱮ, ᱮᱱᱟ, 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 ᱦᱟᱯᱮ ᱛᱤᱱᱟᱹᱜ ᱢᱤᱫ ᱥᱚᱸᱜᱮ ᱛᱮᱵᱚᱱ ᱪᱟᱞᱟᱜ ᱫᱚ ᱱᱟ᱾ ᱤᱧ ᱥᱟᱞᱟᱜ ᱢᱚᱴᱟ ᱟᱞᱚᱵᱤᱱ ᱞᱟᱜᱟᱜᱼᱟ᱾ ᱤᱧᱟᱹᱜ ᱦᱚᱨ ᱨᱮ ᱟᱞᱚᱵᱤᱱ ᱡᱟᱸᱜᱮ ᱫᱟᱨᱟᱢᱚᱜᱼᱟ᱾ ᱯᱟᱞᱮ ᱵᱟᱝ ᱠᱟᱱᱟ ᱩᱱᱤ ᱫᱚ ᱱᱟ᱾ ᱩᱱᱟᱹᱜ ᱴᱷᱚᱠᱟᱣ ᱠᱮᱫ ᱞᱟᱝ ᱫᱚ ᱱᱟ᱾ ᱚᱱᱟ ᱜᱮᱛᱚ, ᱵᱟᱝᱠᱷᱟᱱ ᱩᱱᱤ ᱡᱩᱫᱤ ᱛᱟᱦᱮᱸ ᱠᱚᱜᱼᱟ ᱦᱩᱱᱟᱹᱝ ᱱᱚᱝᱠᱟ ᱫᱚ ᱵᱟᱭ ᱴᱷᱚᱠᱟᱣ ᱠᱮᱞᱟᱝᱟ᱾ ᱮᱱᱟ ᱩᱱᱤ ᱠᱚᱜᱼᱟᱭ, ᱛᱟᱦᱞᱮ ᱠᱷᱟᱱ ᱫᱚ ᱧᱮᱞ ᱴᱷᱤᱠᱟᱹ ᱠᱟᱛᱮ ᱱᱚᱝᱠᱟ ᱫᱚ ᱵᱟᱭ ᱠᱚᱴᱮᱡ ᱦᱚᱴᱚ ᱠᱮᱞᱟᱝᱟ᱾ ᱮᱱᱟ ᱯᱟᱞᱮ ᱥᱚᱡᱽ ᱵᱟᱭ ᱠᱩᱥᱤᱭᱟᱜ ᱛᱟᱞᱟᱝᱟ᱾ ᱤᱧ ᱫᱚ ᱪᱚᱝ ᱚᱱᱟ ᱜᱮ ᱵᱟᱭ ᱞᱟᱹᱭ ᱜᱚᱫ᱾ ᱟᱪᱪᱷᱟ, ᱡᱟᱦᱟᱸ ᱜᱮᱢ ᱮᱱᱛᱮ ᱨᱮᱦᱚᱸ ᱠᱩᱫᱟᱹᱣ ᱠᱟᱭ ᱜᱮ ᱪᱚᱞᱚ᱾ ᱪᱚᱞᱚ᱾ No, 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 no. ᱫᱟᱹᱲ ᱠᱮᱜᱼᱟᱭ, ᱯᱩᱞᱤᱥ ᱛᱮ ᱟᱹᱜᱩ ᱠᱮᱜᱼᱟᱭ᱾ ᱚᱠᱛᱚ ᱯᱚᱞᱚᱢᱚᱜ ᱠᱟᱱᱟ, ᱚᱠᱛᱚ ᱯᱚᱞᱚᱢᱚᱜ ᱠᱟᱱᱟ᱾ ᱚᱠᱛᱚ ᱯᱚᱞᱚᱢᱚᱜ ᱠᱟᱱᱟ, ᱜᱟᱨ ᱢᱮ, ᱜᱟᱨ ᱢᱮ, ᱞᱚᱜᱚᱱ᱾ ᱟᱹᱜᱩ ᱠᱟᱱᱟ, ᱧᱩᱨᱮᱱ ᱛᱟᱵᱤᱱ ᱫᱚ᱾ ᱦᱚᱸ, ᱚᱱᱟ ᱫᱚ ᱛᱟᱞᱟ ᱨᱮ ᱛᱟᱦᱮᱱᱟ᱾ ᱛᱟᱞᱟ ᱨᱮ ᱛᱟᱦᱮᱱᱟ᱾ ᱫᱮ, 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 ᱥᱤᱸᱫᱩᱨ ᱟᱹᱜᱩᱭ ᱢᱮ, ᱥᱤᱸᱫᱩᱨ ᱟᱹᱜᱩᱭ ᱢᱮ᱾ ᱥᱟᱵ ᱢᱮ, ᱥᱟᱵ ᱢᱮ᱾ ᱥᱤᱸᱫᱩᱨ ᱟᱹᱜᱩᱭ ᱢᱮ, ᱥᱤᱸᱫᱩᱨ ᱟᱹᱜᱩᱭ ᱢᱮ, ᱱᱚᱣᱟ ᱥᱟᱵ ᱢᱮ, ᱱᱚᱣᱟ ᱥᱟᱵ ᱢᱮ᱾ ᱱᱩᱭ ᱜᱮ ᱦᱟᱸᱜ, ᱱᱩᱭ ᱜᱮ ᱦᱟᱸᱜ ᱩᱱᱤ ᱫᱚ᱾ ᱱᱩᱭ ᱜᱮ ᱦᱟᱸᱜ ᱩᱱᱤ ᱫᱚ᱾ ᱦᱩᱥ ᱢᱚᱱᱛᱨᱚ ᱴᱷᱩᱥ, ᱦᱩᱥ ᱠᱚᱨᱮ ᱫᱟᱲ ᱠᱮ, ᱦᱩᱞᱤ ᱥᱮ ᱵᱷᱩᱠᱮ᱾ ᱥᱟᱵ ᱠᱟᱭ ᱢᱮ, ᱦᱮᱸ? ᱦᱚᱸ, ᱥᱟᱵ ᱠᱟᱭ ᱢᱮ, ᱟᱞᱚᱢ ᱯᱟᱨᱚᱢ ᱦᱚᱪᱚᱣᱟᱭᱟ᱾ ᱤᱧ ᱢᱮᱱᱟᱜ ᱜᱮᱭᱟ᱾ ᱦᱮᱸ᱾ ᱞᱚᱜᱚᱱ ᱮᱢ, ᱚᱠᱛᱚ ᱯᱚᱞᱚᱢᱚᱜ ᱠᱟᱱᱟ, ᱞᱚᱜᱚᱱ ᱮᱢ᱾ ᱚᱠᱛᱚ ᱯᱚᱞᱚᱢᱚᱜ ᱠᱟᱱᱟ, ᱚᱠᱛᱚ ᱯᱚᱞᱚᱢᱚᱜ ᱠᱟᱱᱟ᱾ No, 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 no. ᱜᱚᱝᱠᱮ, ᱪᱷᱟᱹᱰᱩᱭ ᱥᱤᱢᱟᱜ ᱵᱮᱡ ᱦᱮᱱᱟᱜ? ᱚᱱᱟ ᱢᱟ ᱵᱟᱹᱱᱩᱜᱼᱟ᱾ ᱤᱧ ᱵᱟᱹᱵᱤᱱ ᱫᱚᱦᱚ ᱞᱮᱫᱼᱟ ᱪᱷᱟᱹᱰᱩᱭ ᱥᱤᱢᱟᱜ ᱵᱮᱡ ᱱᱤᱱᱟᱹᱜ ᱜᱟᱱ, ᱢᱤᱫ ᱪᱩᱯᱩᱫ ᱜᱟᱱ ᱵᱮᱡ ᱫᱚᱨᱠᱟᱨ ᱠᱚᱜᱼᱟ ᱱᱚᱰᱮ᱾ ᱴᱷᱤᱠ ᱜᱮᱭᱟ, ᱟᱹᱞᱤᱧ ᱞᱤᱧ ᱜᱟᱱ᱾ ᱜᱚᱝᱠᱮ, ᱚᱱᱟ ᱯᱟᱹᱪᱷᱞᱟᱹ ᱛᱮᱠᱚ ᱵᱮᱡ ᱫᱚ ᱵᱟ? ᱦᱳᱭ, ᱦᱳᱭ, ᱦᱳᱭ᱾ ᱚᱱᱟ ᱢᱟ ᱮᱱᱟᱝ ᱠᱚ ᱜᱤᱰᱤ ᱠᱮᱫ ᱛᱟᱞᱮ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱡᱟᱶᱟᱭ ᱮᱸᱜᱟ, ᱯᱟᱸᱪᱡᱚᱱ ᱨᱮᱱᱟᱜ ᱡᱟᱶᱟᱭ ᱮᱸᱜᱟ᱾ ᱯᱟᱸᱪᱡᱚᱱ? ᱚᱱᱟ ᱦᱚᱸ ᱵᱟᱹᱱᱩᱜᱼᱟ᱾ ᱚᱱᱟ ᱦᱚᱸ᱾ ᱚᱱᱟ ᱠᱚᱫᱚ ᱫᱚᱨᱠᱟᱨ ᱠᱚᱜᱼᱟ ᱱᱚᱰᱮ᱾ ᱦᱮᱸ᱾ ᱟᱪᱪᱷᱟ, ᱫᱮᱥᱮ, ᱫᱮᱥᱮ, ᱫᱮᱥᱮ᱾ ᱫᱷᱩᱣᱟᱹ ᱮᱢᱟᱜ ᱛᱟᱞᱟᱝ ᱢᱮ, ᱫᱷᱩᱣᱟᱹ ᱮᱢᱟᱜ ᱛᱟᱞᱟᱝ ᱢᱮ᱾ ᱫᱷᱩᱣᱟᱹ ᱮᱢᱟᱜ ᱢᱮ, ᱫᱷᱩᱣᱟᱹ ᱮᱢᱟᱜ ᱢᱮ᱾ ᱫᱷᱩᱣᱟᱹ ᱮᱢᱟᱜ ᱢᱮ᱾ ᱦᱚᱲ ᱵᱮᱥᱮ ᱯᱟᱹᱪᱷᱞᱟᱹ ᱛᱮ, ᱦᱚᱲ ᱵᱮᱥᱮ ᱯᱟᱹᱪᱷᱞᱟᱹ ᱛᱮ᱾ ᱜᱟᱱ ᱠᱟᱱᱟ? ᱦᱚᱸ, ᱜᱟᱱ ᱠᱟᱱᱟ᱾ ᱜᱟᱱ ᱠᱟᱱᱟ? ᱦᱚᱸ᱾ ᱟᱪᱪᱷᱟ, ᱴᱷᱤᱠ ᱜᱮᱭᱟ᱾ ᱫᱮ᱾ ᱤᱧ ᱵᱟᱵᱟᱧ ᱦᱚᱦᱚᱭᱟ ᱱᱤᱛᱚᱜ᱾ ᱦᱚᱸ, ᱫᱩ ᱦᱚᱦᱚᱭ ᱵᱤᱱ᱾ ᱦᱚᱸ, ᱦᱚᱸ, ᱦᱚᱸ᱾ ᱦᱚᱦᱚᱭ ᱵᱤᱱ, ᱦᱚᱦᱚᱭ ᱵᱤᱱ᱾ ᱮ ᱵᱟ! ᱮ ᱵᱟ, ᱚᱠᱟᱭᱮᱱᱟ? ᱮ ᱵᱟ, ᱫᱮᱞᱟ ᱦᱤᱡᱩᱜ ᱢᱮ, ᱱᱤᱛᱚᱜ ᱯᱩᱨᱟᱹ ᱠᱮᱴᱮᱡ ᱢᱟᱪᱷᱟᱧ ᱟᱹᱜᱩ ᱟᱠᱟᱫ ᱠᱤᱱᱟ᱾ ᱮ ᱵᱟ! ᱵᱟᱵᱮ! ᱦᱩᱥ ᱢᱚᱱᱛᱨᱚ ᱰᱩᱥ, ᱦᱩᱥ ᱢᱚᱱᱛᱨᱚ ᱰᱩᱥ, ᱦᱩᱥ ᱵᱟ, ᱚᱠᱟᱭᱮᱱᱟ? ᱟᱞᱚᱢ ᱵᱚᱛᱚᱨᱚᱜᱼᱟ, ᱱᱩᱠᱤᱱ ᱚᱡᱷᱟᱧ ᱟᱹᱜᱩ ᱟᱠᱟᱫ ᱠᱤᱱᱟ᱾ ᱟᱹᱜᱩ ᱟᱠᱟᱫ ᱠᱤᱱᱟ ᱵᱟ? ᱟᱹᱵᱤᱱ ᱫᱚᱵᱤᱱ ᱵᱟᱧᱪᱟᱣ ᱠᱮᱫᱟ, ᱪᱮᱫ ᱵᱤᱱ ᱵᱟᱧᱪᱟᱣ ᱦᱚᱪᱚ? ᱵᱟᱝᱟ, ᱟᱹᱞᱤᱧ ᱢᱟᱲᱟᱝ ᱵᱟᱧᱪᱟᱣ, ᱟᱹᱞᱤᱧ ᱢᱟ ᱡᱟᱦᱟᱸ ᱟᱵᱮᱱᱟᱜ ᱢᱟᱫᱟ ᱛᱮᱵᱮᱱ ᱵᱟᱧᱪᱟᱣ ᱞᱤᱧᱟ, ᱵᱟᱧᱪᱟᱣ ᱞᱤᱧᱟ ᱵᱮᱱ᱾ ᱟᱹᱞᱤᱧ ᱠᱷᱚᱱᱟᱜ ᱢᱟᱨᱟᱝ ᱵᱩᱨᱩ ᱛᱚ ᱟᱨᱦᱚᱸ ᱢᱮᱱᱟᱭᱟ, ᱛᱟᱭ ᱢᱮᱱᱟᱭᱟ, ᱵᱟᱹᱵᱤᱱ ᱵᱟᱧᱪᱟᱣ ᱫᱟᱲᱮᱭᱟᱜᱼᱟ᱾ ᱢᱟᱨᱟᱝ ᱵᱩᱨᱩ, ᱢᱟᱨᱟᱝ ᱵᱩᱨᱩ᱾ ᱛᱷᱤᱨ, ᱛᱷᱤᱨ, ᱛᱷᱤᱨ ᱞᱮ᱾ ᱨᱮᱱ ᱵᱤᱱ᱾ ᱟᱹᱵᱤᱱ ᱫᱚ ᱪᱮᱫ ᱚᱱᱠᱟ ᱳᱵᱷᱟᱨ ᱮᱠᱥᱚᱱ ᱫᱚ ᱪᱮᱫ ᱵᱤᱱ? ᱪᱮᱫ ᱳᱵᱷᱟᱨ ᱮᱠᱥᱚᱱ ᱫᱚ? ᱟᱹᱞᱤᱧ ᱡᱟᱦᱟᱸ ᱞᱮᱠᱟ ᱞᱤᱧ ᱵᱚᱨᱚ ᱟᱠᱟᱱᱟ ᱥᱮ, ᱩᱱᱤ ᱦᱟᱲᱟᱢ ᱢᱟ ᱛᱤᱱᱟᱹᱜ ᱵᱚᱨᱚ ᱟᱠᱟᱱᱟ, ᱵᱚᱨᱚ ᱟᱠᱟᱱᱟ, ᱚᱱᱟ ᱫᱚ ᱵᱟᱹᱞᱤᱧ ᱵᱟᱲᱟᱭᱟ᱾ ᱠᱤᱱᱛᱩ ᱩᱱᱤ ᱠᱷᱚᱱᱟᱜ ᱵᱟᱹᱲᱛᱤ ᱟᱹᱞᱤᱧ ᱞᱤᱧ ᱵᱚᱨᱚ ᱟᱠᱟᱱᱟ᱾ ᱪᱮᱫ ᱠᱷᱟᱹᱛᱤᱨ? ᱪᱮᱫ ᱠᱷᱟᱹᱛᱤᱨ? ᱛᱤᱱᱟᱹᱜ ᱢᱟᱱᱛᱟᱨ ᱫᱟᱲᱮ ᱦᱮᱱᱟᱜᱼᱟ, ᱚᱱᱟ ᱢᱟᱱᱛᱟᱨ ᱫᱟᱲᱮ ᱛᱮ ᱟᱹᱞᱤᱧ ᱫᱚ ᱱᱚᱰᱮ ᱠᱷᱚᱱᱟᱜ ᱵᱤᱫᱟᱹᱭ ᱪᱷᱤᱸᱰᱟᱹ ᱠᱚᱞᱤᱧ ᱚᱠᱟᱨᱮ ᱪᱮᱫ ᱢᱟᱱᱛᱟᱨ ᱫᱚ? ᱵᱩᱡᱷᱟᱹᱣ ᱞᱟᱹᱜᱤᱫ ᱵᱩᱡᱷᱟᱹᱣ ᱞᱟᱹᱜᱤᱫ ᱪᱮᱥᱴᱟᱭ ᱢᱮ, ᱪᱮᱫ ᱵᱟᱵᱚ ᱵᱩᱡᱷᱟᱹᱣᱮᱫᱼᱟ? ᱵᱤᱞᱤ ᱯᱚᱥᱟᱜ ᱠᱚᱞᱤᱧ ᱨᱮᱲᱮᱫ ᱠᱟᱜ ᱫᱚ ᱵᱟᱢ ᱧᱮᱞ ᱧᱟᱢᱮᱫᱼᱟ᱾ ᱟᱹᱞᱤᱧ ᱠᱷᱚᱱᱟᱜ ᱢᱟᱨᱟᱝ ᱵᱷᱩᱛ ᱟᱨᱦᱚᱸ ᱢᱮᱱᱟᱭᱟ᱾ ᱦᱟᱯᱮ, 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 ᱧᱮᱞ ᱧᱚᱜ ᱜᱮᱭᱟ ᱞᱟᱝ᱾ ᱵᱟᱹᱵᱤᱱ ᱴᱷᱤᱠᱟᱹ, ᱠᱷᱟᱹᱞᱤ ᱜᱮ ᱪᱮᱫ ᱪᱚᱝ ᱵᱟᱹᱵᱤᱱ ᱴᱷᱤᱠᱟᱹ ᱠᱟᱜ ᱫᱚ᱾ ᱮᱠᱥᱚᱱ ᱮᱫ ᱠᱟᱱᱟ᱾ ᱮ ᱵᱟᱹᱵᱩ, ᱮ ᱵᱟᱹᱵᱩ, ᱮᱭᱟ ᱵᱟᱹᱦᱩ ᱫᱚ ᱟᱹᱰᱤ ᱢᱟᱨᱟᱝ ᱵᱚᱸᱜᱟ ᱫᱮᱡ ᱠᱟᱣᱫᱮ, ᱟᱹᱰᱤ ᱢᱟᱱᱮ ᱴᱷᱟᱭ ᱴᱷᱩᱭ ᱪᱮᱴᱟᱜ ᱠᱮᱫᱮ, ᱢᱟᱱᱮ ᱵᱚᱫᱟ ᱵᱚᱦᱚᱜ ᱪᱟᱵᱟ ᱠᱮᱫᱮ, ᱫᱟᱞ ᱵᱚᱫᱟ ᱮ ᱵᱟ, ᱵᱚᱦᱚᱜ ᱪᱟᱵᱟ᱾ ᱠᱮᱴᱮᱡ ᱤᱭᱟᱹ ᱚᱡᱷᱟᱧ ᱟᱹᱜᱩ ᱟᱠᱟᱫ ᱠᱤᱱ ᱫᱚ᱾ ᱮ ᱵᱟᱵᱟ, ᱵᱟᱵᱟ, ᱩᱱᱠᱩ ᱵᱷᱩᱛᱟᱜ ᱠᱟᱛᱷᱟ ᱫᱚ ᱟᱞᱚᱵᱤᱱ ᱟᱸᱡᱚᱢᱟ, ᱟᱹᱞᱤᱧ ᱢᱟᱲᱟᱝ ᱵᱟᱧᱪᱟᱣ ᱞᱤᱧ ᱵᱤᱱ᱾ ᱟᱹᱵᱤᱱ ᱢᱟ᱾ ᱟᱹᱰᱤ ᱵᱚᱛᱚᱨ ᱞᱤᱧ ᱵᱩᱡᱷᱟᱹᱣᱮᱫᱼᱟ᱾ ᱟᱪᱪᱷᱟ, ᱟᱪᱪᱷᱟ, ᱴᱷᱤᱠ ᱜᱮᱭᱟ᱾ ᱪᱚᱞᱚ, ᱮᱛᱚᱦᱚᱵ ᱛᱟᱞᱟᱝ ᱢᱮ᱾ ᱦᱩᱥ ᱢᱚᱱᱛᱚᱨ, ᱦᱩᱥ, ᱦᱩᱥ ᱠᱩᱲᱤ, ᱫᱷᱟᱹᱲᱠᱤ ᱟᱭ, ᱵᱷᱩᱞᱤ ᱥᱮᱛᱟᱭ, ᱵᱷᱩᱠᱮ᱾ ᱴᱷᱤᱠ ᱜᱮᱭᱟ, ᱴᱷᱤᱠ ᱜᱮᱭᱟ᱾ ᱟᱞᱚᱯᱮ ᱵᱚᱛᱚᱨᱚᱜᱼᱟ, ᱦᱮᱸ? ᱟᱞᱚᱯᱮ ᱵᱚᱛᱚᱨᱚᱜᱼᱟ᱾ ᱴᱷᱤᱠ ᱜᱮᱭᱟ, ᱴᱷᱤᱠ ᱜᱮᱭᱟ, ᱞᱤᱧ ᱧᱮᱞ ᱠᱟᱱᱟ᱾ ᱟᱹᱞᱤᱧ ᱢᱮᱱᱟᱜ ᱞᱤᱧᱟ᱾ ᱪᱮᱫ ᱦᱚᱸ ᱵᱟᱭ ᱠᱟᱹᱢᱤ ᱛᱟᱯᱮᱭᱟ ᱱᱚᱣᱟ ᱫᱚ᱾ ᱵᱟᱭ ᱠᱟᱹᱢᱤᱭᱟ? ᱮ ᱰᱩᱢᱱᱤ, ᱪᱮᱫᱟᱜ ᱮ ᱚᱱᱠᱟ ᱫᱚᱢ ᱤᱥᱤᱲ ᱵᱟᱲᱟᱭᱮᱫᱟ? ᱢᱟᱥᱮ ᱠᱟᱹᱴᱤᱡ ᱵᱟᱹᱭ ᱵᱟᱹᱭ ᱧᱚᱜ, ᱯᱩᱨᱟᱹ ᱠᱚ ᱵᱚᱛᱚᱨ ᱩᱛᱟᱹᱨᱚᱜ ᱠᱟᱱᱟ᱾ ᱱᱟᱥᱮ, ᱱᱟᱥᱮᱱᱟᱜ ᱦᱩᱭᱱᱟ᱾ ᱟᱞᱚᱢ ᱚᱵᱷᱟᱨ ᱮᱠᱴᱤᱝᱟ᱾ ᱪᱮᱞᱮ ᱚᱡᱷᱟ ᱵᱟ? ᱯᱟᱲᱦᱟᱣ ᱠᱚᱜᱼᱟ ᱵᱤᱱ ᱥᱮ? ᱥᱟᱹᱨᱤ ᱠᱟᱱᱟ ᱭᱟ, ᱥᱟᱹᱨᱤ ᱠᱟᱱᱟ᱾ ᱥᱟᱹᱨᱤ ᱠᱟᱱᱟ᱾ ᱢᱤᱫ ᱛᱷᱟᱯᱟ ᱨᱮᱜᱤᱧ ᱯᱷᱟᱱᱴᱤ ᱩᱛᱟᱹᱨᱮᱱᱟ᱾ ᱭᱟ, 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 ᱱᱚᱣᱟ ᱫᱚᱧ ᱜᱤᱰᱤᱭᱟ ᱥᱮ? ᱜᱤᱰᱤ ᱫᱚ ᱟᱞᱚᱢ ᱜᱤᱰᱤ ᱦᱟᱛᱟᱲ, ᱱᱚᱣᱟ ᱢᱮᱥᱟ ᱜᱮᱞᱟᱝ ᱫᱟᱹᱲ ᱩᱛᱟᱹᱨᱟ ᱦᱟᱸᱜ᱾ ᱦᱩᱭᱱᱟ, ᱢᱟᱲᱟᱝ ᱡᱤᱣᱤ ᱵᱟᱧᱪᱟᱣ ᱞᱟᱹᱠᱛᱤ᱾ ᱦᱩᱭᱱᱟ, ᱵᱩᱡᱷᱟᱹᱣ ᱠᱮᱜᱼᱟ? ᱦᱳᱭ, ᱦᱳᱭ, ᱦᱳᱭ᱾ ᱢᱮᱛᱟᱵᱤᱱ ᱠᱟᱱ ᱛᱟᱦᱮᱸ᱾ ᱢᱮᱛᱟᱵᱤᱱ ᱠᱟᱱ ᱛᱟᱦᱮᱸ ᱜᱮᱭᱟᱞᱤᱧ ᱥᱮ ᱥᱟᱹᱨᱤ ᱜᱮ ᱦᱮᱡ ᱟᱠᱟᱱᱟ ᱢᱮᱱᱛᱮ᱾ ᱵᱟᱵᱮᱱ ᱯᱟᱹᱛᱭᱟᱹᱜ ᱠᱟᱱᱟ ᱥᱮ ᱟᱹᱞᱤᱧ? ᱦᱟᱲᱟᱢ, ᱦᱟᱲᱟᱢ ᱴᱷᱤᱠᱟᱹ ᱠᱟᱱᱟ, ᱱᱤᱛ ᱜᱮᱞᱮ ᱴᱷᱤᱠᱟᱹ ᱠᱟᱱᱟ, ᱦᱮᱸ? ᱱᱤᱛ ᱜᱮ ᱦᱟᱱᱛᱮ ᱠᱷᱚᱱ ᱞᱮ ᱢᱟᱱᱛᱟᱨ ᱟᱹᱜᱩ᱾ ᱢᱟᱱᱛᱟᱨ ᱟᱹᱜᱩ᱾ No, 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 no. ᱴᱷᱤᱠ ᱜᱮᱭᱟ, ᱴᱷᱤᱠ ᱜᱮᱭᱟ᱾ ᱵᱮᱨᱮᱫ ᱯᱮ, ᱵᱮᱨᱮᱫ ᱯᱮ ᱞᱚᱜᱚᱱ᱾ ᱚᱠᱟ ᱠᱷᱚᱱ ᱯᱮ ᱦᱮᱡ ᱮᱱᱟ, ᱚᱸᱰᱮ ᱞᱚᱜᱚᱱ ᱨᱩᱣᱟᱹᱲ ᱯᱮ᱾ ᱦᱮᱸ, ᱚᱸᱰᱮ ᱜᱮᱞᱮ ᱥᱮᱱ ᱠᱚᱜᱼᱟ᱾ ᱵᱟᱧᱪᱟᱣ ᱠᱟᱞᱮ ᱢᱮ, ᱵᱟᱧᱪᱟᱣ ᱠᱟᱞᱮ ᱢᱮ, ᱵᱟᱧᱪᱟᱣ᱾ ᱵᱟᱧᱪᱟᱣ ᱠᱟᱞᱮ ᱢᱮ, ᱵᱟᱧᱪᱟᱣ ᱠᱟᱞᱮ ᱢᱮ᱾ ᱟᱯᱮ ᱫᱚ ᱚᱡᱷᱟ ᱠᱟᱱᱟ ᱯᱮ᱾ ᱟᱞᱮ ᱫᱚ ᱵᱟᱞᱮ ᱫᱟᱲᱮᱭᱟᱜᱼᱟ ᱱᱚᱣᱟ ᱫᱚ᱾ ᱟᱢ ᱜᱮ ᱵᱟᱧᱪᱟᱣ ᱠᱟᱞᱮ ᱢᱮ᱾ ᱥᱟᱹᱨᱤ ᱠᱟᱛᱷᱟ ᱞᱮ ᱞᱟᱹᱭᱮᱜᱼᱟ, ᱚᱡᱷᱟ ᱠᱚᱫᱚ ᱵᱟᱝ ᱠᱟᱱᱟᱞᱮ, ᱵᱩᱡᱷᱟᱹᱣ? ᱚᱡᱷᱟ ᱫᱚ ᱵᱟᱝ ᱠᱟᱱᱟᱞᱮ᱾ ᱱᱩᱠᱩ ᱫᱚ ᱮᱠ ᱱᱚᱢᱵᱚᱨ ᱵᱚᱠᱟ ᱠᱟᱱᱟ ᱠᱚ᱾ ᱵᱩᱡᱷᱟᱹᱣ? ᱟᱞᱮ ᱫᱚ ᱮᱴᱟᱜ ᱠᱟᱹᱢᱤ ᱨᱮᱞᱮ ᱦᱮᱡ ᱞᱮᱱᱟ᱾ ᱟᱞᱮ ᱫᱚ ᱦᱟᱸᱜ ᱞᱮ ᱯᱞᱟᱱ ᱞᱮᱜᱼᱟ᱾ ᱜᱚ ᱠᱚ ᱟᱞᱚᱢ ᱦᱚᱦᱚᱧᱟ᱾ ᱵᱟᱝ ᱠᱟᱱᱟ, ᱵᱟᱝ ᱠᱟᱱᱟ᱾ ᱮ ᱵᱟᱹᱦᱩ, ᱟᱫᱚ ᱵᱟᱹᱦᱩ ᱟᱞᱚᱢ ᱦᱚᱦᱚᱧᱟ ᱢᱮᱛᱟᱢ ᱠᱟᱱᱟ᱾ ᱵᱟᱝ ᱠᱟᱱᱟᱭ, ᱱᱩᱭ ᱫᱚ ᱵᱟᱝ ᱠᱟᱱᱟᱭ, ᱠᱟᱛᱷᱟ ᱟᱸᱡᱚᱢ᱾ ᱟᱫᱚ ᱚᱠᱚᱭ ᱠᱟᱱᱟ ᱵᱤᱱ? ᱤᱧ ᱫᱚ ᱴᱩᱱᱤ ᱠᱟᱱᱟ, ᱴᱩᱱᱤ᱾ ᱴᱩᱱᱤ ᱠᱟᱱᱟᱢ? ᱮ ᱜᱚ, ᱛᱟᱠᱩᱱᱟᱭ ᱪᱟᱞᱟᱜᱼᱟ ᱥᱮ? ᱮ ᱵᱟ, ᱮ ᱵᱟ, ᱴᱩᱱᱤ ᱢᱟᱭ ᱜᱚᱡ ᱟᱠᱟᱱ ᱫᱚ᱾ ᱭᱟ ᱦᱳ, ᱩᱱᱤ ᱟᱞᱮ ᱫᱚ ᱟᱞᱚᱢ᱾ ᱟᱫᱚ ᱚᱠᱟᱛᱮ ᱦᱮᱡ ᱟᱠᱟᱱᱟ? ᱤᱧ ᱫᱚ ᱟᱹᱰᱤ ᱡᱳᱨᱤᱧ ᱵᱚᱛᱚᱨᱚᱜ ᱠᱟᱱᱟ ᱵᱟᱹᱵᱩ, ᱡᱟᱦᱟᱸ ᱮ ᱵᱟ, ᱟᱢ ᱜᱮ ᱠᱩᱞᱤᱭᱮᱢ, ᱟᱢ ᱜᱮ ᱠᱩᱞᱤᱭᱮᱢ ᱢᱟ᱾ ᱵᱟᱝᱠᱷᱟᱱ ᱫᱚ ᱵᱟᱪᱮ᱾ ᱟᱵᱟ, ᱦᱮᱸ᱾ ᱟᱪᱪᱷᱟ, ᱵᱚ ᱠᱩᱞᱤ ᱞᱮᱜᱮ᱾ ᱠᱩᱞᱤᱭᱮᱭᱟ ᱵᱚᱱ᱾ ᱮ ᱴᱩᱱᱤ, ᱟᱫᱚ ᱪᱮᱫᱟᱜ ᱱᱚᱝᱠᱟᱢ ᱦᱟᱨᱠᱮᱛ ᱞᱮᱭᱟ? ᱪᱮᱫ ᱪᱤᱠᱟᱹᱢ ᱦᱮᱡ ᱟᱠᱟᱱᱟ? ᱪᱮᱫ ᱠᱷᱟᱹᱛᱤᱨᱮᱢ ᱦᱮᱡ ᱟᱠᱟᱱᱟ? ᱟᱨ ᱵᱟᱹᱦᱩ ᱦᱚᱲᱢᱚ ᱨᱮ ᱪᱮᱫᱟᱜ ᱮᱢ ᱵᱚᱞᱚ ᱟᱠᱟᱱᱟ? ᱟᱯᱮ ᱨᱟᱜᱮᱜᱼᱟ᱾ ᱠᱟᱠᱟ᱾ ᱮ ᱴᱩᱱᱤ᱾ ᱠᱟᱠᱟ, ᱤᱧ ᱡᱚᱠᱷᱚᱱ ᱨᱩᱣᱟᱹ ᱦᱟᱹᱥᱩ ᱨᱤᱧ ᱯᱟᱲᱟᱣ ᱮᱱᱟ, ᱦᱳᱭ᱾ ᱟᱯᱮ ᱫᱚ ᱱᱟᱥᱮᱱᱟᱜ ᱦᱚᱸ ᱵᱟᱯᱮ ᱧᱮᱞ ᱞᱮᱫᱤᱧᱟ᱾ ᱮᱠᱞᱟ ᱜᱮᱞᱤᱧ ᱛᱟᱦᱮᱸᱭᱮᱱᱟ᱾ ᱨᱟᱱ ᱦᱚᱸ ᱵᱟᱭ᱾ ᱱᱟᱥᱮᱱᱟᱜ ᱟᱨ ᱤᱧ, ᱢᱮᱱᱠᱷᱟᱱ ᱟᱯᱮ ᱠᱚᱭᱚᱜ ᱦᱚᱸ ᱵᱟᱯᱮ ᱠᱚᱭᱚᱜ ᱟᱹᱞᱤᱧᱟ᱾ ᱥᱮ ᱧᱮᱧᱮᱞ ᱦᱚᱸ ᱵᱟᱯᱮ ᱪᱟᱞᱟᱣ ᱞᱮᱱᱟ᱾ ᱚᱱᱟ ᱨᱩᱣᱟᱹ ᱟᱡᱟᱨ ᱵᱮᱢᱟᱨ ᱛᱮᱜᱮ ᱤᱧ ᱫᱚᱧ ᱜᱚᱡ ᱮᱱᱟ᱾ ᱨᱟᱱ ᱦᱚᱸ ᱵᱟᱭ᱾ ᱯᱩᱭᱥᱟᱹ ᱵᱟᱝ ᱛᱟᱦᱮᱸ ᱠᱟᱱᱟ᱾ ᱟᱢ ᱠᱷᱟᱹᱛᱤᱨ ᱡᱷᱚᱛᱚ᱾ ᱮ ᱴᱩᱱᱤ, ᱮ ᱴᱩᱱᱤ, ᱟᱸᱡᱚᱢ ᱢᱮ ᱤᱧᱟᱜ ᱠᱟᱛᱷᱟ᱾ ᱟᱫᱚ ᱩᱱ ᱡᱚᱦᱚᱜ ᱢᱟ ᱯᱩᱭᱥᱟᱹ ᱠᱟᱹᱣᱰᱤ ᱠᱚ ᱵᱟᱝ ᱛᱟᱦᱮᱸ ᱠᱟᱱᱟ, ᱥᱟᱹᱨᱤᱧ ᱞᱟᱹᱭᱟ, ᱥᱟᱹᱨᱤᱧ ᱞᱟᱹᱭᱟ, ᱩᱱ ᱡᱚᱦᱚᱜ ᱫᱚ ᱵᱟᱝ ᱛᱟᱦᱮᱸ ᱠᱟᱱᱟ, ᱚᱱᱟ ᱠᱷᱟᱹᱛᱤᱨ ᱵᱟᱞᱮ ᱵᱮᱥ ᱞᱮᱱᱟ᱾ ᱟᱫᱚ ᱢᱟᱥᱮ ᱱᱤᱛᱚᱜ ᱚᱱᱟ ᱫᱚ ᱵᱷᱩᱞ ᱦᱩᱭ ᱠᱟᱱᱟ, ᱚᱱᱟ ᱫᱚ ᱯᱟᱨᱚᱢᱮᱱᱟ ᱚᱱᱟ ᱠᱟᱛᱷᱟ ᱫᱚ᱾ ᱦᱮᱸ᱾ ᱱᱤᱛᱚᱜ ᱪᱮᱫ ᱞᱮ ᱪᱤᱠᱟᱹ ᱞᱮᱠᱷᱟᱱ ᱢᱟ ᱟᱢ ᱨᱟᱹᱥᱠᱟᱹᱜ ᱟᱢ? ᱢᱮᱱᱠᱷᱟᱱ ᱠᱟᱠᱟ, ᱢᱤᱫ ᱠᱟᱛᱷᱟᱧ ᱢᱮᱛᱟ ᱯᱮ ᱠᱟᱱᱟ, ᱦᱳᱭ᱾ ᱢᱩᱱᱤᱭᱟᱜ ᱪᱮᱫ ᱦᱚᱸ ᱚᱥᱩᱵᱤᱫᱷᱟ ᱟᱞᱚ ᱦᱩᱭᱩᱜ ᱢᱟ᱾ ᱩᱱᱤ ᱫᱚ ᱪᱤᱠᱟᱹ ᱠᱟᱱᱟ? ᱩᱱᱤ ᱴᱷᱤᱠ ᱜᱮᱭᱟ, ᱯᱩᱨᱟᱹ ᱴᱷᱤᱠ ᱜᱮᱭᱟ᱾ ᱴᱷᱤᱠ ᱫᱚ ᱵᱟᱝᱟ, ᱢᱩᱱᱤ ᱫᱚ ᱦᱟᱢᱟᱞ ᱦᱚᱲᱢᱚ ᱢᱮᱱᱟᱭᱟ᱾ ᱦᱟᱢᱟᱞ ᱦᱚᱲᱢᱚ᱾ ᱡᱟᱦᱟᱸᱭ ᱠᱚᱲᱟ ᱠᱩᱥᱤᱭᱟᱭ ᱠᱟᱱ ᱛᱟᱦᱮᱸᱜᱼᱟ, ᱦᱮᱸ, ᱦᱮᱸ᱾ ᱩᱱᱤ ᱠᱚᱲᱟ ᱵᱟᱭ ᱫᱚᱦᱚ ᱞᱮᱫᱮᱭᱟ᱾ ᱠᱩᱥᱤ ᱨᱟᱹᱥᱠᱟᱹ ᱥᱤᱵᱤᱞ ᱵᱟᱭ ᱮᱢᱟ ᱫᱮᱭᱟ᱾ ᱚᱱᱟ ᱢᱟ ᱤᱧ ᱦᱚᱧ ᱢᱟᱱᱟᱭ ᱠᱟᱱ ᱛᱟᱦᱮᱸᱫ, ᱢᱮᱛᱟᱭ ᱠᱟᱱᱟ, "ᱟᱹᱵᱤᱱ ᱢᱟᱵᱤᱱ ᱴᱩᱣᱟᱹᱨ ᱜᱮᱭᱟ, ᱚᱱᱠᱟ ᱦᱚᱪᱚ ᱟᱞᱚᱵᱤᱱ ᱠᱟᱹᱢᱤᱭᱟ ᱥᱮ᱾" ᱢᱮᱱᱠᱷᱟᱱ ᱢᱮᱱᱠᱷᱟᱱ ᱟᱯᱮ ᱡᱷᱚᱛᱚ ᱦᱚᱲ ᱩᱱᱤ ᱠᱚᱲᱟ ᱴᱷᱮᱱ ᱤᱫᱤ ᱠᱟᱛᱮ ᱯᱮ ᱥᱚᱝᱥᱟᱨ ᱦᱚᱪᱚᱭᱟ᱾ ᱵᱩᱡᱷᱟᱹᱣ ᱠᱟᱛᱷᱟ ᱞᱮ᱾ ᱚᱱᱟ ᱜᱮ ᱤᱧᱟᱹᱜ ᱤᱪᱪᱷᱟᱹ ᱫᱚ᱾ ᱠᱷᱚᱨᱪᱚ ᱟᱢ ᱦᱩᱭ ᱢᱮ ᱵᱟᱵᱟ᱾ ᱮ ᱵᱟ, ᱦᱩᱭ ᱢᱮ ᱥᱮ᱾ ᱮ ᱵᱟ, ᱵᱟᱹᱦᱩ ᱛᱤᱱᱟᱹᱜ ᱠᱚᱥᱴᱚᱜ ᱠᱟᱱᱟ ᱚᱱᱟ ᱫᱚ᱾ ᱞᱟᱹᱭ ᱯᱮ, ᱠᱟᱹᱢᱤᱭᱟᱯᱮ ᱥᱮ ᱵᱟᱝᱟ? ᱵᱟᱝᱠᱷᱟᱱ ᱢᱤᱫ ᱦᱚᱲ ᱦᱚᱸ ᱵᱟᱹᱧ ᱵᱟᱹᱜᱤᱭᱟᱯᱮᱭᱟ᱾ ᱡᱚᱛᱚ ᱜᱤᱧ ᱜᱚᱡ ᱮ ᱰᱩᱢᱱᱤ, ᱰᱩᱢᱱᱤ, ᱤᱧ ᱡᱚᱴᱟᱣ ᱠᱟᱱ ᱢᱮ᱾ ᱰᱩᱢᱱᱤ ᱫᱚ ᱵᱟᱝ, ᱤᱧ ᱫᱚ ᱴᱩᱱᱤ ᱠᱟᱱᱟ, ᱴᱩᱱᱤ᱾ ᱦᱳᱭ, ᱟᱵᱚ ᱫᱚ ᱩᱱᱤ ᱰᱩᱢᱱᱤ ᱥᱟᱞᱟᱜ ᱫᱚ ᱟᱞᱮ ᱫᱚᱞᱮ ᱪᱤᱱᱦᱟᱹᱯ ᱜᱮᱭᱟ, ᱜᱟᱛᱮ ᱠᱟᱱᱟ ᱵᱚᱱ᱾ ᱴᱷᱤᱠ ᱜᱮᱭᱟ, ᱡᱟᱦᱟᱸᱧ ᱞᱟᱹᱭᱟᱫ ᱯᱮᱭᱟ, ᱚᱱᱟ ᱠᱟᱹᱢᱤ ᱯᱮ᱾ ᱛᱟᱯᱚᱨᱮ ᱟᱱᱟ ᱱᱩᱭᱟᱜ ᱦᱚᱲᱢᱚ ᱠᱷᱚᱱᱤᱧ ᱚᱪᱚᱜᱼᱟ, ᱵᱟᱠᱷᱟᱱ ᱫᱚ ᱵᱟᱹᱧ ᱚᱪᱚᱜᱼᱟ᱾ ᱟᱢ ᱦᱤᱞᱤ ᱟᱹᱰᱤ ᱡᱳᱨᱮ ᱠᱚᱥᱴᱚᱜ ᱠᱟᱱ ᱫᱚ ᱴᱩᱱᱤ᱾ ᱮ ᱨᱩᱸᱰᱟᱹ, ᱨᱩᱸᱰᱟᱹ, ᱞᱟᱹᱭᱟᱭ ᱢᱮ, ᱞᱟᱹᱭᱟᱭ ᱢᱮ, ᱡᱮᱢᱚᱱ ᱰᱩᱢᱱᱤ ᱪᱮᱫ ᱦᱚᱸ ᱵᱟᱢ ᱮᱴᱠᱮᱴᱚᱬᱮᱭᱟ ᱟᱨ ᱩᱱᱤ ᱢᱩᱱᱤ ᱦᱚᱸ ᱪᱮᱫ ᱦᱚᱸ ᱵᱟᱵᱤᱱ ᱮᱴᱠᱮᱴᱚᱬᱮᱭᱟ᱾ ᱮ ᱵᱟᱹᱵᱩ, ᱫᱩ ᱪᱟᱞᱟᱜ ᱢᱮ, ᱦᱚᱦᱚᱣᱟᱭ ᱛᱟᱞᱟᱝ ᱢᱮ ᱢᱩᱱᱤ ᱫᱚ᱾ ᱩᱱᱤ ᱫᱚ ᱤᱫᱤ ᱛᱚᱨᱟᱭ ᱛᱮᱵᱚ ᱪᱟᱞᱟᱜ ᱟᱵᱚᱱ᱾ ᱪᱟᱞᱟᱣ ᱞᱮᱱ ᱜᱮ᱾ ᱛᱮᱦᱮᱧ ᱜᱮᱵᱚ ᱪᱟᱞᱟᱜᱼᱟ᱾ ᱥᱩᱨ ᱫᱟᱜ ᱞᱟᱹᱜᱤᱫ ᱪᱟᱞᱟᱜ ᱥᱮ? ᱞᱚᱜᱚᱱᱚᱜᱼᱟ ᱯᱮ᱾ ᱟᱭᱳ ᱨᱮ ᱢᱟ᱾ ᱚᱠᱟ ᱛᱮᱢ ᱪᱟᱞᱟᱜ ᱠᱟᱱᱟ ᱠᱟᱠᱟ? ᱥᱮᱱᱚᱜ ᱢᱮ, ᱟᱢ ᱫᱚᱠᱚ ᱨᱟᱥᱮ ᱢᱮ᱾ ᱚᱱᱛᱮ ᱨᱮ ᱛᱟᱦᱮᱸ᱾ ᱮᱠᱞᱟ ᱜᱮ ᱛᱚᱵᱮ ᱟᱢ ᱦᱤᱡᱩᱜ ᱢᱮ᱾ ᱤᱧᱟᱹᱜ ᱧᱩᱛᱩᱢ ᱫᱚ ᱵᱟᱭ᱾ ᱮ ᱴᱩᱱᱤ, ᱱᱟᱜ ᱢᱩᱱᱤᱧ ᱦᱚᱦᱚ ᱟᱹᱜᱩ ᱠᱮᱫᱮᱭᱟ᱾ ᱢᱩᱱᱤ, ᱟᱢ ᱴᱷᱤᱠ ᱜᱮ ᱢᱮᱱᱟᱢᱟ? ᱵᱟᱝᱟ ᱫᱟᱹᱭ, ᱤᱧ ᱫᱚ ᱴᱷᱤᱠ ᱨᱮᱫᱚ ᱵᱟᱹᱱᱩᱜ ᱟᱠᱟᱫᱤᱧᱟ᱾ ᱟᱭᱳ ᱨᱮ ᱢᱟ᱾ ᱮ ᱵᱟ, ᱡᱟᱦᱟᱱᱟᱜ ᱮ ᱞᱟᱹᱭᱮᱜᱼᱟ, ᱚᱱᱟ ᱜᱮ ᱦᱩᱸ ᱠᱟᱜ ᱢᱮ᱾ ᱢᱩᱱᱤ, ᱪᱚ ᱟᱢ ᱚᱠᱚᱭ ᱠᱚᱲᱟ ᱵᱮᱥᱮᱢ ᱧᱟᱢ ᱠᱟᱫᱟ, ᱪᱚᱞᱚ ᱥᱮ ᱤᱫᱤ ᱞᱮᱢ᱾ ᱦᱳᱭ᱾ ᱛᱮᱦᱮᱧ ᱜᱤᱧ ᱵᱟᱯᱞᱟ ᱩᱛᱟᱹᱨ ᱠᱟᱢᱟ᱾ ᱦᱳᱭ, ᱟᱠᱚ ᱚᱲᱟᱜ ᱩᱛᱟᱹᱨ ᱪᱚᱞᱚ᱾ ᱟᱠᱚ ᱚᱲᱟᱜ ᱩᱛᱟᱹᱨ ᱪᱚᱞᱚ᱾ ᱦᱳᱭ, ᱦᱳᱭ᱾ ᱪᱚ, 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 ᱪᱚᱞᱚ, ᱞᱚᱜᱚᱱ, ᱞᱚᱜᱚᱱ, ᱞᱚᱜᱚᱱ᱾ ᱮ, ᱥᱟᱵᱮ ᱯᱮ᱾ ᱟᱭᱳ ᱨᱮ ᱢᱟ᱾ ᱮ ᱵᱟᱢ ᱪᱤᱠᱟᱹᱭᱮᱱᱟ? ᱪᱤᱠᱟᱹᱭᱮᱱᱟ? ᱟᱵᱚᱣᱟᱜ ᱯᱞᱟᱱ ᱫᱚᱠᱚ ᱵᱟᱲᱟᱭ ᱠᱮᱜᱼᱟ ᱥᱮ ᱪᱮᱫ? ᱡᱷᱚᱛᱚ ᱠᱚ ᱵᱟᱰᱟᱭ ᱪᱟᱵᱟ ᱠᱮᱜᱼᱟ᱾ ᱡᱷᱚᱛᱚ ᱠᱚ ᱵᱟᱰᱟᱭ ᱪᱟᱵᱟ ᱠᱮᱜᱼᱟ᱾ ᱮᱱᱟ ᱢᱟ᱾ ᱟᱨ ᱫᱟᱹᱲ ᱠᱮᱜᱼᱟᱭ ᱦᱟᱹᱱᱤ᱾ ᱫᱟᱹᱲ ᱠᱮᱜᱼᱟᱭ᱾ ᱚᱠᱚᱭ? ᱡᱚᱛᱚ ᱠᱚ ᱵᱟᱰᱟᱭ ᱪᱟᱵᱟ᱾ ᱚᱠᱚᱭ? ᱚᱠᱚᱭ? ᱪᱚᱞᱚ ᱵᱚᱱ ᱪᱟᱞᱟᱜᱼᱟ᱾ ᱪᱚᱞᱚ ᱵᱚᱱ ᱪᱟᱞᱟᱜᱼᱟ᱾ ᱚᱠᱟ ᱨᱮ? ᱱᱚᱰᱮ᱾ ᱱᱮ, ᱥᱟᱵᱮ ᱢᱮ᱾ ᱰᱩᱢᱱᱤ ᱥᱟᱵᱮ ᱢᱮ᱾ ᱦᱮᱸ ᱜᱚ᱾ ᱥᱟᱵᱮ ᱢᱮ᱾ ᱱᱚᱰᱮ ᱫᱚ ᱪᱮᱫ ᱯᱮ ᱪᱤᱠᱟᱹᱭᱮᱫᱼᱟ? ᱪᱮᱫ ᱦᱚᱸ ᱵᱟᱝ, ᱪᱮᱫ ᱦᱚᱸ ᱵᱟᱝ᱾ ᱱᱚᱣᱟ ᱟᱹᱞᱤᱧᱟᱜ ᱴᱷᱮᱸᱜᱟ ᱠᱟᱱᱟ᱾ No, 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 no. ᱫᱮᱞᱟ, ᱫᱮᱞᱟ᱾ ᱦᱮᱞᱳ ᱜᱟᱛᱮ ᱠᱚ, ᱥᱟᱱᱟᱢ ᱠᱚᱜᱮ ᱯᱳᱭᱞᱳ ᱨᱮ ᱡᱚᱦᱟᱨ᱾ ᱤᱧ ᱜᱮ ᱢᱚᱱᱩ ᱦᱟᱸᱥᱫᱟᱜ᱾ ᱱᱚᱣᱟ ᱵᱷᱩᱛᱟᱜ ᱥᱟᱦᱲᱟ ᱫᱟᱨᱮ ᱧᱮᱞ ᱠᱟᱛᱮ ᱚᱠᱟ ᱞᱮᱠᱟ ᱯᱮ ᱵᱩᱡᱷᱟᱹᱣ ᱠᱮᱜᱼᱟ ᱠᱚᱢᱮᱰᱤ ᱥᱚᱨᱴ ᱯᱷᱤᱞᱢ? ᱛᱚ ᱟᱥᱟᱭᱟᱞᱮ ᱵᱮᱥ ᱯᱮ ᱵᱩᱡᱷᱟᱹᱣ ᱠᱟᱜ ᱜᱮᱭᱟ᱾ ᱟᱨ ᱡᱩᱫᱤ ᱡᱟᱦᱟᱸᱭ ᱠᱚ ᱵᱟᱯᱮ ᱵᱩᱡᱷᱟᱹᱣ ᱫᱟᱲᱮ ᱠᱟᱜᱼᱟ ᱯᱩᱨᱟᱹ ᱥᱴᱳᱨᱤᱴᱟᱜ, ᱛᱚᱵᱮ ᱱᱚᱣᱟ ᱨᱮᱱᱟᱜ ᱯᱟᱨᱴ 1 ᱱᱚᱣᱟ ᱪᱮᱱᱮᱞ ᱨᱮᱜᱮ ᱢᱮᱱᱟᱜᱼᱟ᱾ ᱪᱟᱞᱟᱣ ᱠᱟᱛᱮ ᱚᱱᱟ ᱯᱟᱨᱴ 1 ᱠᱷᱚᱱ ᱧᱮᱞ ᱟᱹᱜᱩᱭ ᱯᱮ, ᱤᱱᱟᱹ ᱯᱚᱨᱮ ᱟᱨᱦᱚᱸ ᱯᱟᱨᱴ 2 ᱧᱮᱞ ᱯᱮ, ᱮᱱᱟᱝ ᱯᱩᱨᱟᱹ ᱵᱮᱥ ᱞᱮᱠᱟ ᱯᱮ ᱵᱩᱡᱷᱟᱹᱣᱟ᱾ ᱢᱟ ᱛᱚᱵᱮ ᱥᱟᱱᱟᱢ ᱠᱚᱜᱮ ᱢᱩᱪᱟᱹᱫ ᱨᱮ ᱤᱧ ᱯᱟᱦᱴᱟ ᱠᱷᱚᱱᱟᱜ ᱥᱟᱹᱜᱩᱱ ᱡᱚᱦᱟᱨ᱾